ᱟᱫᱚ ᱨᱟᱱᱩ ᱚᱠᱟ ᱞᱮᱠᱟ ᱵᱮᱱᱟᱜᱼᱟ, ᱟᱨᱦᱚᱸ ᱱᱤᱭᱟᱹ ᱨᱟᱱᱩ ᱚᱠᱟ ᱚᱠᱟ ᱨᱮᱦᱮᱫ ᱠᱚ ᱟᱛᱮ ᱯᱟᱸᱡᱟ ᱟᱹᱜᱩ ᱠᱟᱛᱮ ᱢᱤᱫᱴᱮᱱ ᱨᱟᱱ ᱨᱮ ᱵᱮᱱᱟᱜ ᱠᱟᱱᱟ᱾ ᱱᱚᱰᱮ ᱟᱹᱰᱤ ᱢᱟᱨᱟᱝ ᱢᱤᱫᱴᱮᱱ ᱱᱤᱛᱚᱝ ᱞᱟᱹᱭ ᱜᱟᱱᱚᱜᱼᱟ, ᱟᱵᱚᱨᱮᱱ ᱡᱟᱦᱟᱸᱭ ᱠᱚ ᱚᱞᱚᱜ ᱯᱟᱲᱦᱟᱜ ᱵᱟᱠᱚ ᱵᱟᱰᱟᱭ ᱛᱟᱵᱚᱱᱟ, ᱱᱩᱠᱩ ᱫᱚ ᱵᱤᱜᱽᱜᱟᱱ ᱥᱮ ᱵᱤᱜᱽᱜᱟᱱᱤ ᱠᱟᱱᱟ ᱠᱚ, ᱡᱮ ᱞᱮᱠᱟ ᱠᱚ ᱠᱟᱹᱢᱤ ᱠᱟᱱᱟ᱾ ᱧᱮᱞ ᱛᱟᱵᱚᱱ ᱯᱮ, ᱟᱹᱰᱤ ᱢᱟᱨᱟᱝ ᱛᱚᱛᱛᱷᱚ᱾ ᱱᱤᱛ ᱟᱹᱰᱤ ᱦᱚᱲ ᱜᱮ ᱱᱚᱝᱠᱟ ᱜᱮᱵᱚᱱ ᱢᱮᱱᱫᱟ, ᱦᱚᱭᱛᱳ ᱱᱤᱛᱚᱝ ᱫᱚ ᱚᱞᱚᱜ ᱯᱟᱲᱦᱟᱜ ᱠᱟᱱᱟ ᱵᱚᱱ, ᱥᱮ ᱵᱚᱱ ᱥᱤᱠᱷᱱᱟᱹᱛ ᱠᱟᱱᱟ ᱵᱚᱱ, ᱪᱟᱹᱠᱨᱤ ᱠᱟᱱᱟ ᱵᱚᱱ, ᱥᱮ ᱵᱚᱱ ᱚᱲᱟᱜ ᱫᱩᱣᱟᱹᱨ ᱠᱟᱫᱟ, ᱫᱤᱠᱩ ᱥᱟᱶ ᱵᱚᱱ ᱫᱩᱲᱩᱵ ᱛᱤᱸᱜᱩᱱ ᱠᱟᱱᱟ, ᱱᱤᱛ ᱫᱚ ᱦᱟᱺᱰᱤ ᱞᱟᱹᱭ ᱫᱟᱵᱚᱱ ᱵᱟᱵᱚ ᱤᱭᱟᱹᱭᱟ, ᱫᱟᱜ ᱵᱚᱱ ᱱᱚᱝᱠᱟ ᱵᱚᱱ ᱠᱟᱹᱢᱤᱭᱟ ᱥᱮ ᱪᱮᱫ, ᱱᱚᱝᱠᱟ ᱠᱟᱛᱷᱟ, ᱱᱚᱝᱠᱟ ᱵᱚᱱ ᱟᱵᱚ ᱢᱩᱫᱽᱨᱮ ᱟᱹᱰᱤ ᱠᱟᱛᱷᱟ ᱜᱮ ᱟᱸᱡᱚᱢᱚᱜ ᱠᱟᱱᱟ᱾ ᱠᱤᱱᱛᱩ ᱠᱟᱛᱷᱟ ᱦᱩᱭᱩᱜ ᱠᱟᱱᱟ, ᱱᱤᱛᱚᱝ ᱱᱤᱭᱟᱹ ᱡᱤᱱᱤᱥ ᱫᱚ ᱢᱤᱫᱴᱟᱝ ᱟᱵᱤᱥᱠᱟᱨ ᱠᱟᱱ ᱛᱟᱵᱚᱱᱟ᱾ ᱱᱤᱛᱚᱝ ᱡᱩᱫᱤ ᱟᱵᱚ ᱵᱟᱵᱚ ᱧᱩᱭ ᱨᱮᱦᱚᱸ ᱵᱚᱱ, ᱠᱤᱱᱛᱩ ᱱᱤᱭᱟᱹ ᱵᱚᱸᱜᱟ ᱥᱟᱨᱮᱡ ᱡᱟᱦᱟᱸ ᱞᱟᱹᱭ ᱠᱮᱫᱟᱭ, ᱯᱷᱩᱲᱩᱜ ᱥᱩᱢᱩᱝ ᱛᱮ ᱵᱚᱸᱜᱟᱜᱼᱟ ᱟᱨ ᱪᱚᱰᱚᱨ ᱥᱩᱢᱩᱝ ᱜᱮ, ᱱᱚᱝᱠᱟ ᱧᱩ ᱨᱮᱱᱟᱜ ᱠᱟᱛᱷᱟ ᱫᱚ ᱥᱮᱨᱚᱠᱚᱢ ᱫᱚ ᱵᱟᱹᱱᱩᱜ ᱛᱟᱵᱚᱱᱟ᱾ ᱴᱩᱠᱩᱡ ᱴᱩᱠᱩᱡ ᱠᱟᱛᱷᱟ ᱦᱩᱭᱩᱜ ᱠᱟᱱᱟ, ᱱᱤᱛᱚᱝ ᱱᱤᱭᱟᱹ ᱦᱟᱺᱰᱤ ᱫᱚ ᱱᱤᱛ ᱞᱟᱹᱠᱛᱤ ᱢᱮᱱᱟᱜᱼᱟ ᱛᱤᱱᱟᱹᱜ, ᱟᱨ ᱱᱤᱭᱟᱹ ᱥᱟᱶᱛᱮ ᱟᱵᱚ ᱱᱤᱭᱟᱹ ᱵᱚᱸᱜᱟ ᱵᱩᱨᱩ ᱚᱠᱟ ᱚᱠᱟ ᱡᱟᱭᱜᱟ ᱨᱮᱵᱚᱱ ᱵᱚᱸᱜᱟᱜᱼᱟ, ᱞᱟᱹᱭ ᱠᱮᱫ ᱨᱮᱦᱚᱸ ᱩᱯᱮᱞ ᱵᱚᱸᱜᱟ ᱟᱨ ᱫᱤᱥᱚᱢ ᱵᱚᱸᱜᱟ ᱪᱮᱫ ᱞᱮᱠᱟ ᱢᱤᱫᱴᱮᱱ ᱦᱟᱯᱲᱟᱢ ᱠᱚ ᱵᱚᱸᱜᱟ, ᱱᱤᱭᱟᱹ ᱫᱚ ᱛᱷᱚᱲᱟ ᱠᱟᱹᱴᱤᱡ ᱠᱷᱟᱴᱚ ᱢᱟᱪᱷᱟᱛᱮᱢ ᱞᱟᱹᱭ ᱛᱟᱵᱚᱱ ᱠᱷᱟᱱ᱾ ᱦᱮᱸ, ᱠᱟᱛᱷᱟ ᱦᱩᱭᱩᱜ ᱠᱟᱱᱟ, ᱟᱵᱚ ᱡᱟᱦᱟᱸ ᱦᱟᱺᱰᱤ ᱵᱚᱱ ᱫᱚᱦᱚᱭ ᱫᱚ, ᱱᱚᱣᱟ ᱦᱟᱺᱰᱤ ᱫᱚ ᱥᱟᱱᱟᱢ ᱵᱚᱸᱜᱟ ᱵᱩᱨᱩ ᱵᱟᱠᱚ ᱧᱩᱭ ᱛᱟᱵᱚᱱᱟ᱾ ᱛᱟᱦᱚᱞᱮ ᱚᱠᱚᱭ ᱠᱚ ᱧᱩᱭᱟ? ᱟᱵᱚ ᱡᱟᱦᱟᱸ ᱟᱫᱽᱣᱟ ᱪᱟᱣᱞᱮ ᱨᱮᱱ ᱡᱟᱦᱟᱸᱭ ᱵᱚᱸᱜᱟ ᱠᱟᱱ ᱫᱚᱠᱚ, ᱡᱟᱦᱟᱸ ᱫᱚ ᱩᱯᱮᱞ ᱵᱚᱸᱜᱟ ᱠᱟᱱ ᱫᱚᱠᱚ, ᱡᱟᱦᱟᱸ ᱡᱮᱣᱮᱫ ᱵᱚᱸᱜᱟ ᱠᱟᱱ ᱫᱚᱠᱚ, ᱡᱟᱦᱟᱸᱭ ᱫᱚ ᱫᱤᱥᱚᱢ ᱵᱚᱸᱜᱟ ᱨᱩᱯ ᱨᱮ ᱟᱵᱚ ᱛᱟᱞᱟᱨᱮ ᱢᱮᱱᱟᱜ ᱠᱚᱫᱚ, ᱡᱮᱢᱚᱱ ᱡᱟᱦᱮᱨ ᱮᱨᱟ ᱦᱟᱺᱰᱤ ᱵᱟᱭ ᱧᱩᱭᱟ, ᱫᱷᱚᱨᱚᱢ ᱦᱟᱺᱰᱤ ᱵᱟᱭ ᱧᱩᱭᱟ, ᱢᱚᱬᱮ ᱠᱚ ᱛᱩᱨᱩᱭ ᱠᱚ, ᱱᱩᱠᱩ ᱚᱱᱟ ᱟᱫᱽᱣᱟ ᱵᱚᱸᱜᱟ ᱨᱮ ᱡᱟᱦᱟᱸᱭ ᱢᱮᱱᱟᱜ ᱠᱚᱫᱚ, ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ᱾ ᱠᱟᱨᱟᱢ ᱵᱚᱸᱜᱟ ᱨᱮᱛᱚ ᱦᱟᱺᱰᱤ ᱫᱚᱦᱚ ᱛᱚ, ᱦᱟᱺᱰᱤ ᱪᱚᱰᱚᱨ ᱛᱚ ᱥᱟᱺᱜᱤᱧ ᱠᱟᱛᱷᱟ, ᱡᱟᱦᱟᱸ ᱨᱮ ᱥᱟᱢᱟᱱ ᱛᱟᱦᱮᱱᱟ ᱚᱸᱰᱮ ᱦᱟᱺᱰᱤ ᱫᱚᱦᱚ ᱜᱮ ᱵᱟᱭ ᱜᱟᱱᱚᱜᱼᱟ᱾ ᱛᱟᱦᱚᱞᱮ ᱱᱩᱠᱩ ᱚᱠᱚᱭ ᱵᱟᱠᱚ ᱧᱩᱭᱟ? ᱛᱟᱦᱚᱞᱮ ᱚᱠᱚᱭ ᱦᱟᱺᱰᱤ ᱠᱚ ᱧᱩᱭᱟ? ᱡᱮ ᱮᱱᱦᱤᱞᱳᱜ ᱦᱟᱯᱲᱟᱢ ᱠᱚ ᱥᱮ ᱢᱟᱱᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱟᱹᱭᱩᱨ ᱥᱩᱛᱩᱜ ᱞᱟᱹᱜᱤᱫ ᱞᱤᱴᱟᱹ ᱟᱡ ᱮᱱᱦᱤᱞᱳᱜ ᱦᱟᱺᱰᱤ ᱧᱩᱭ ᱪᱚᱞ ᱞᱮᱫ ᱠᱷᱟᱹᱛᱤᱨ ᱛᱮ, ᱟᱯᱟ ᱞᱮᱫ ᱛᱮ ᱛᱤᱠᱤ ᱪᱟᱣᱞᱮ ᱨᱮ ᱡᱚᱠᱷᱚᱱ ᱵᱚᱱ ᱵᱚᱸᱜᱟ ᱵᱩᱨᱩᱜᱼᱟ, ᱩᱱᱠᱩ ᱦᱟᱯᱲᱟᱢ ᱠᱚ ᱦᱟᱺᱰᱤ ᱠᱚ ᱧᱩᱭᱟ᱾ ᱛᱟᱦᱚᱞᱮ ᱡᱟᱦᱟᱸᱨᱮ ᱛᱤᱠᱤ ᱪᱟᱣᱞᱮ ᱪᱚᱰᱚᱨᱚᱜᱼᱟ, ᱪᱩᱨᱩᱡᱚᱜᱼᱟ ᱯᱟᱛᱲᱟ ᱪᱮᱛᱟᱱ ᱨᱮ, ᱴᱷᱟᱹᱠᱩᱨᱟᱜ ᱛᱤ ᱨᱮ, ᱵᱚᱥᱢᱚᱛᱟ ᱨᱮ ᱛᱤᱠᱤ ᱪᱟᱣᱞᱮ ᱵᱟᱝ ᱪᱩᱨᱩᱡᱚᱜᱼᱟ᱾ ᱴᱷᱟᱹᱠᱩᱨᱟᱜ ᱛᱤ ᱪᱮᱫ ᱠᱟᱱᱟ? ᱥᱟᱨᱡᱚᱢ ᱥᱟᱠᱟᱢ ᱠᱟᱱᱟ᱾ ᱥᱟᱨᱡᱚᱢ ᱯᱟᱛᱲᱟ ᱨᱮ ᱚᱠᱟᱨᱮ ᱪᱩᱨᱩᱡᱚᱜᱼᱟ? ᱵᱷᱟᱸᱰᱟᱱ ᱨᱮ ᱪᱩᱨᱩᱡᱚᱜᱼᱟ᱾ ᱟᱨ ᱡᱚᱠᱷᱚᱱ ᱡᱟᱶᱟᱭ ᱵᱚᱱ ᱯᱟᱹᱲᱦᱟᱹ ᱛᱟᱭᱟ, ᱚᱲᱟᱜ ᱵᱚᱱ ᱵᱟᱭ ᱠᱚ, ᱠᱩᱴᱟᱹᱢ ᱛᱟᱞᱟᱭᱟᱵᱚᱱ, ᱵᱚᱸᱜᱟ ᱛᱟᱞᱟᱭᱟᱵᱚᱱ, ᱩᱱᱨᱮ ᱞᱟᱹᱠᱛᱤ ᱢᱮᱱᱟᱜᱼᱟ᱾ ᱛᱟ ᱱᱚᱜᱼᱚᱭ ᱡᱟᱦᱟᱸ ᱛᱤᱠᱤ ᱪᱟᱣᱞᱮ, ᱪᱮᱫ ᱪᱟᱣᱞᱮ ᱠᱟᱱᱟ? ᱜᱚᱡ ᱪᱟᱣᱞᱮ ᱠᱟᱱᱟ᱾ ᱚᱠᱚᱭ ᱵᱚᱱ ᱵᱚᱸᱜᱟ ᱟᱠᱚ ᱠᱟᱱᱟ? ᱡᱟᱦᱟᱸᱭ ᱠᱚ ᱢᱟᱹᱱᱢᱤ ᱠᱟᱛᱮᱫ, ᱱᱩᱠᱩ ᱟᱵᱚ ᱵᱟᱵᱟ, ᱦᱟᱲᱟᱢᱵᱟ, ᱫᱟᱫᱟ ᱦᱟᱲᱟᱢ, ᱭᱳ, ᱵᱟᱵᱟ ᱭᱳ, ᱫᱤᱫᱤ ᱵᱩᱰᱷᱤ, ᱱᱩᱠᱩ ᱡᱮ ᱯᱮ ᱯᱤᱲᱦᱤ ᱨᱮᱱ ᱡᱟᱦᱟᱸᱭ ᱢᱮᱱᱟᱜ ᱠᱚᱫᱚ, ᱱᱩᱠᱩ ᱠᱚ ᱡᱮᱣᱮᱫ ᱠᱚ ᱛᱟᱦᱮᱸ ᱠᱟᱱᱟ, ᱱᱩᱠᱩ ᱠᱚ ᱜᱚᱡ ᱟᱠᱟᱱ ᱛᱮ ᱱᱩᱠᱩ ᱠᱚ ᱵᱚᱸᱜᱟ ᱨᱩᱣᱟᱹᱲ ᱠᱟᱱᱟ᱾ ᱵᱚᱸᱜᱟ ᱨᱩᱣᱟᱹᱲ ᱟᱠᱚ ᱢᱚᱛᱞᱚᱵ ᱟᱵᱚᱨᱮᱱ ᱦᱚᱲᱟᱜ ᱫᱚ, ᱥᱟᱱᱛᱟᱲ ᱡᱟᱹᱛᱤᱭᱟᱜ ᱫᱚ, ᱟᱵᱚ ᱥᱟᱹᱨᱤ ᱫᱷᱚᱨᱚᱢ ᱨᱮᱱᱟᱜ ᱫᱚ, ᱟᱵᱚ ᱦᱚᱲᱮ ᱜᱚᱡ ᱞᱮᱱᱠᱷᱟᱱ ᱫᱚ ᱵᱚᱸᱜᱟᱜᱼᱟᱭ᱾ ᱱᱩᱭ ᱫᱚ ᱚᱠᱟᱨᱮ ᱛᱟᱦᱮᱱᱟᱭ? ᱟᱵᱚ ᱵᱷᱤᱛᱟᱹᱨ ᱚᱲᱟᱜ ᱨᱮ ᱛᱟᱦᱮᱱᱟᱭ᱾ ᱛᱟᱦᱞᱮ ᱵᱷᱤᱛᱟᱹᱨ ᱨᱮ ᱱᱩᱭ ᱵᱚᱱ ᱵᱟᱭᱮᱭᱟ ᱵᱚᱱ, ᱵᱚᱸᱜᱟᱜ ᱠᱟᱱ ᱛᱮ, ᱱᱩᱜᱼᱩ ᱱᱩᱭ ᱫᱚ ᱡᱟᱦᱟᱸᱭ ᱜᱚᱡ ᱦᱚᱲ ᱠᱟᱱ ᱫᱚ, ᱚᱱᱟ ᱜᱚᱡ ᱪᱟᱣᱞᱮ ᱪᱮᱛᱟᱱ ᱨᱮ, ᱛᱤᱠᱤ ᱪᱟᱣᱞᱮ ᱨᱮ ᱚᱸᱰᱮ ᱦᱟᱺᱰᱤ ᱪᱚᱰᱚᱨᱚᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱚᱸᱰᱮ ᱦᱟᱺᱰᱤ ᱵᱟᱝ ᱪᱚᱰᱚᱨᱚᱜᱼᱟ᱾ ᱛᱤᱠᱤ ᱪᱟᱣᱞᱮ ᱪᱩᱨᱩᱡᱚᱜᱼᱟ, ᱚᱸᱰᱮ ᱥᱩᱱᱩᱢ ᱥᱤᱸᱫᱩᱨ ᱵᱟᱝ ᱪᱚᱰᱚᱨᱚᱜᱼᱟ᱾ ᱛᱟᱦᱞᱮ ᱱᱚᱜᱼᱚᱭ ᱡᱮ ᱟᱵᱚ ᱢᱤᱫᱴᱟᱝ ᱟᱵᱚ ᱥᱚᱢᱟᱡᱽ ᱨᱮᱱᱟᱜ ᱫᱚᱨᱥᱚᱱ ᱢᱮᱱᱟᱜ ᱛᱟᱵᱚ, ᱥᱤᱥᱴᱮᱢ ᱢᱮᱱᱟᱜ ᱛᱟᱵᱚ, ᱛᱤᱱ ᱥᱚᱢᱚᱭ ᱟᱵᱚ ᱦᱟᱯᱲᱟᱢ ᱠᱚᱠᱚ ᱧᱩᱢᱩᱜ ᱛᱟᱵᱚᱱᱟ, ᱩᱱ ᱥᱚᱢᱚᱭ ᱜᱮ ᱦᱟᱺᱰᱤ ᱨᱮᱱᱟᱜ ᱪᱚᱞ ᱢᱮᱱᱟᱜᱼᱟ᱾ ᱢᱟᱨᱟᱝ ᱵᱩᱨᱩ ᱟᱡ ᱦᱟᱺᱰᱤ ᱨᱩᱯ ᱨᱮ, ᱪᱷᱟᱹᱴᱭᱟᱹᱨ ᱨᱮ, ᱵᱟᱯᱞᱟ ᱨᱮ, ᱱᱚᱣᱟ ᱵᱷᱟᱸᱰᱟᱱ ᱨᱮ ᱥᱮ ᱵᱟᱹᱲᱦᱟᱹᱛᱟ ᱨᱮ ᱦᱟᱺᱰᱤ ᱪᱚᱞ ᱨᱮᱦᱚᱸ, ᱢᱮᱱᱠᱷᱟᱱ ᱟᱫᱣᱟ ᱪᱟᱣᱞᱮ ᱡᱚᱠᱷᱚᱱ ᱪᱩᱨᱩᱡᱚᱜᱼᱟ, ᱢᱟᱨᱟᱝ ᱵᱩᱨᱩ ᱦᱟᱺᱰᱤ ᱵᱟᱭ ᱪᱚᱞᱟ᱾ ᱛᱤᱠᱤ ᱪᱟᱣᱞᱮ ᱦᱟᱯᱲᱟᱢ ᱠᱚ ᱪᱩᱨᱩᱡ ᱟᱹᱭᱩᱨ ᱠᱚ ᱞᱟᱹᱜᱤᱫ ᱛᱮ ᱟᱡ ᱦᱟᱺᱰᱤ ᱪᱚᱞᱟ᱾ ᱛᱟᱦᱞᱮ ᱱᱚᱜᱼᱚᱭ ᱟᱵᱚ ᱢᱟᱱᱮ ᱚᱠᱟᱨᱮ ᱦᱟᱺᱰᱤ ᱨᱮᱱᱟᱜ ᱪᱚᱞ ᱢᱮᱱᱟᱜ ᱛᱟᱵᱚᱱᱟ, ᱚᱠᱟᱨᱮ ᱵᱟᱹᱱᱩᱜ ᱢᱮᱱᱟᱜ ᱛᱟᱵᱚᱱᱟ, ᱱᱚᱣᱟ ᱵᱚᱱ ᱥᱟᱹᱬᱩᱜ ᱵᱷᱟᱹᱬᱩᱜ ᱞᱮᱠᱷᱟᱱ ᱫᱚ ᱱᱚᱣᱟ ᱠᱟᱛᱷᱟ ᱫᱚ ᱟᱵᱚᱣᱟᱜ ᱵᱚᱸᱜᱟ ᱵᱩᱨᱩᱣᱟᱜ ᱥᱤᱥᱴᱮᱢ ᱨᱮᱱᱟᱜ ᱥᱮ ᱥᱮᱨᱣᱟ ᱨᱮᱱᱟᱜ ᱫᱳᱥ ᱫᱚ ᱵᱟᱝ ᱠᱟᱱᱟ, ᱟᱵᱚ ᱢᱟᱹᱱᱢᱤ ᱵᱚᱱ ᱦᱟᱱᱛᱮ ᱱᱟᱛᱮᱭᱮᱫᱟ᱾ ᱦᱟᱺᱰᱤ ᱫᱚ ᱟᱵᱚᱨᱮᱱ ᱟᱭᱳ ᱦᱚᱲ ᱵᱟᱠᱚ ᱧᱩᱭᱟ, ᱦᱟᱺᱰᱤ ᱠᱚ ᱫᱚᱦᱚᱭᱟ, ᱡᱚᱛᱚ ᱠᱚ ᱫᱚᱦᱚᱭᱟ, ᱦᱟᱺᱰᱤ ᱵᱟᱠᱚ ᱧᱩᱭᱟ, ᱭᱩ ᱦᱟᱺᱰᱤ ᱵᱟᱭ ᱧᱩᱭᱟ᱾ ᱪᱮᱫᱟᱜ ᱭᱩ ᱦᱟᱺᱰᱤ ᱵᱟᱭ ᱧᱩᱭᱟ? ᱵᱟᱵᱟ ᱭᱩ ᱥᱮᱫᱟᱭ ᱵᱟᱭ ᱧᱩ ᱠᱟᱫᱟ, ᱭᱩ ᱦᱚᱸ ᱵᱟᱭ ᱧᱩᱭᱟ, ᱫᱤᱫᱤ ᱵᱩᱰᱷᱤ ᱦᱚᱸ ᱵᱟᱭ ᱧᱩ ᱠᱟᱫᱟ, ᱱᱚᱝᱠᱟ ᱥᱤᱠᱷᱱᱟᱹᱛ ᱟᱵᱚᱣᱟᱜ ᱵᱟᱹᱱᱩᱜᱼᱟ᱾ ᱡᱩᱫᱤ ᱚᱲᱟᱜ ᱨᱮ ᱦᱟᱺᱰᱤ ᱧᱩ ᱠᱮᱫᱟ ᱠᱚ ᱟᱭᱳ ᱦᱚᱲ, ᱚᱲᱟᱜ ᱡᱩᱫᱤ ᱦᱟᱺᱰᱤ ᱟᱹᱛᱩᱭᱮᱱᱟ, ᱛᱟᱦᱞᱮ ᱚᱱᱟ ᱚᱲᱟᱜ ᱥᱚᱝᱥᱟᱨ ᱨᱮᱫᱚ ᱟᱵᱚ ᱥᱟᱹᱨᱤ ᱫᱷᱚᱨᱚᱢ ᱨᱮᱱᱟᱜ ᱱᱮᱢᱟᱪᱟᱨ ᱵᱟᱝ ᱯᱟᱞᱟᱣ ᱞᱮᱱᱟ, ᱱᱚᱣᱟ ᱫᱚ ᱵᱟᱹᱲᱤᱡ ᱮᱱᱟ, ᱨᱚᱥᱟᱛᱚᱞ ᱨᱮ ᱪᱟᱞᱟᱣ ᱮᱱᱟ᱾ ᱭᱩ ᱪᱷᱟᱲᱟ ᱟᱵᱚᱨᱮᱱ ᱜᱤᱫᱽᱨᱟᱹ ᱯᱤᱫᱽᱨᱟᱹ ᱚᱠᱚᱭ ᱦᱚᱲ ᱠᱚᱣᱟ? ᱛᱟᱦᱞᱮ ᱭᱩ ᱡᱩᱫᱤ ᱵᱩᱞ ᱮᱱᱟ, ᱛᱟᱦᱞᱮ ᱚᱱᱟ ᱥᱚᱢᱟᱡᱽ ᱥᱚᱝᱥᱟᱨ ᱫᱚ ᱪᱷᱩᱛᱤ ᱱᱩᱛᱤᱭᱮᱱᱟ᱾ ᱪᱮᱫᱟᱜ ᱭᱩ ᱦᱟᱺᱰᱤ ᱵᱟᱭ ᱧᱩᱭᱟ? ᱭᱩ ᱫᱚ ᱡᱟᱦᱮᱨ ᱮᱨᱟ ᱨᱩᱯ ᱨᱮ ᱢᱮᱱᱟᱭᱟ, ᱵᱟᱵᱟᱭᱤᱡ ᱮᱨᱟ ᱠᱟᱱᱟᱭ᱾ ᱱᱩᱭ ᱫᱚ ᱫᱟᱹᱲᱩᱣᱟᱹ ᱪᱮᱛᱟᱱ, ᱥᱟᱫᱚᱢ ᱪᱮᱛᱟᱱ ᱛᱮ ᱵᱟᱵᱟ ᱱᱩᱭ ᱫᱚ ᱵᱟᱹᱱᱤᱡᱽ ᱠᱟᱛᱮᱫ, ᱪᱤᱭᱟᱹ ᱠᱟᱛᱮᱫ ᱟᱡ ᱚᱲᱟᱜ ᱥᱚᱝᱥᱟᱨ ᱨᱮ ᱟᱹᱜᱩ ᱟᱠᱟᱫᱮᱭᱟ, ᱢᱚᱬᱮ ᱦᱚᱲ ᱛᱮᱠᱚ ᱟᱹᱜᱩ ᱟᱠᱟᱫᱮᱭᱟ᱾ ᱱᱩᱭ ᱫᱚ ᱡᱟᱦᱮᱨ ᱮᱨᱟ ᱨᱩᱯ ᱨᱮ ᱚᱲᱟᱜ ᱨᱮ ᱢᱮᱱᱟᱭ ᱠᱷᱟᱹᱛᱤᱨ ᱛᱮ ᱱᱩᱭ ᱫᱚ ᱭᱩᱭᱤᱡ ᱵᱟᱵᱟᱭᱤᱡ ᱮᱨᱟ ᱠᱟᱱᱟᱭ, ᱩᱱᱤ ᱫᱚ ᱚᱲᱟᱜ ᱜᱚᱢᱠᱮ ᱦᱚᱸᱠᱚ ᱢᱮᱛᱟᱭᱟ᱾ ᱛᱟᱦᱞᱮ ᱡᱟᱦᱟᱸᱭ ᱡᱟᱦᱮᱨ ᱮᱨᱟ, ᱱᱩᱭ ᱦᱟᱺᱰᱤ ᱵᱟᱭ ᱧᱩᱭᱟ᱾ ᱱᱚᱣᱟ ᱠᱟᱛᱷᱟ ᱛᱤᱨᱮ ᱞᱟᱹᱭ ᱠᱮᱫᱟᱭ? ᱡᱚᱠᱷᱚᱱ ᱡᱟᱦᱮᱨ ᱮᱨᱟ ᱮᱜᱮᱨ ᱠᱮᱫ ᱛᱮ ᱥᱮᱨᱢᱟᱯᱩᱨᱤ ᱠᱷᱚᱱ ᱢᱚᱧᱪᱚᱯᱩᱨᱤ, ᱯᱟᱛᱟᱞᱯᱩᱨᱤ ᱛᱮ ᱞᱤᱴᱟᱹᱭ ᱫᱟᱹᱲ ᱞᱮᱫᱟ᱾ ᱚᱸᱰᱮ ᱠᱟᱛᱷᱟ ᱵᱟᱨᱛᱟ ᱦᱩᱭᱱᱟ ᱡᱮ ᱤᱧ ᱫᱚ ᱪᱷᱩᱸᱛ ᱵᱩᱠᱩᱛ ᱵᱟᱹᱧ ᱪᱚᱞᱟ, ᱤᱧ ᱫᱚ ᱢᱤᱫ ᱫᱷᱟᱨᱮ ᱯᱟᱹᱭᱲᱤ ᱤᱢᱟᱹᱧ ᱢᱮ, ᱤᱧ ᱫᱚ ᱦᱟᱺᱰᱤ ᱯᱟᱹᱣᱨᱟᱹ ᱟᱢ ᱤᱧ ᱠᱷᱚᱱ ᱢᱤᱫ ᱪᱟᱨᱮᱡ ᱥᱟᱦᱟᱨᱮ ᱧᱩᱭ ᱢᱮ, ᱤᱧ ᱥᱚᱸᱜᱮ ᱤᱧ ᱫᱚ ᱵᱟᱹᱧ ᱪᱚᱞᱟ᱾ ᱚᱱᱟᱛᱮ ᱟᱵᱚᱣᱟᱜ ᱡᱟᱦᱮᱨ ᱛᱷᱟᱱ ᱦᱚᱸ ᱢᱤᱫ ᱫᱷᱟᱨᱮ ᱨᱮ᱾ ᱚᱱᱟᱛᱮ ᱡᱟᱦᱮᱨ ᱛᱷᱟᱱ ᱨᱮ ᱡᱟᱦᱮᱨ ᱮᱨᱟ ᱦᱟᱺᱰᱤ ᱵᱟᱭ ᱧᱩᱭ ᱠᱷᱟᱹᱛᱤᱨ ᱛᱮ, ᱟᱵᱚᱨᱮᱱ ᱩᱯᱮᱞ ᱵᱚᱸᱜᱟ ᱦᱟᱺᱰᱤ ᱵᱟᱠᱚ ᱧᱩᱭ ᱠᱷᱟᱹᱛᱤᱨ ᱛᱮ, ᱢᱟᱴᱷ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱦᱟᱹᱨᱭᱟᱹᱲ ᱥᱤᱢ ᱟᱨ ᱡᱚᱢ ᱥᱤᱢ, ᱡᱟᱦᱟᱸ ᱢᱩᱞ ᱵᱚᱸᱜᱟ ᱵᱩᱨᱩ ᱠᱟᱱ ᱛᱟᱵᱚᱱ ᱫᱚ, ᱡᱟᱦᱟᱸ ᱨᱮ ᱡᱚᱢ ᱥᱤᱢ ᱵᱤᱱᱛᱤ ᱱᱚᱣᱟ ᱥᱟᱥᱛᱚᱨ ᱠᱟᱛᱷᱟ ᱢᱮᱱᱟᱜ ᱛᱟᱵᱚᱱ ᱫᱚ, ᱚᱸᱰᱮ ᱚᱱᱟ ᱦᱟᱺᱰᱤ ᱨᱮᱱᱟᱜ ᱪᱚᱞ ᱵᱟᱹᱱᱩᱜ ᱛᱟᱵᱚᱱᱟ᱾ ᱱᱚᱣᱟ ᱡᱚᱢ ᱥᱤᱢ ᱵᱤᱱᱛᱤ ᱨᱮᱱᱟᱜ ᱱᱚᱣᱟ ᱦᱤᱸᱥ ᱠᱷᱚᱱᱟᱜ ᱟᱵᱚ ᱥᱟᱦᱟ ᱠᱟᱛᱮ ᱱᱤᱛᱚᱜ ᱡᱩᱫᱤ ᱦᱟᱺᱰᱤ ᱵᱚᱱ ᱵᱟᱹᱜᱤ ᱠᱮᱫᱟ, ᱛᱟᱦᱚᱞᱮ ᱟᱵᱚ ᱥᱟᱱᱛᱟᱲ ᱡᱟᱹᱛᱤᱭᱟᱜ ᱟᱵᱚᱣᱟᱜ ᱚᱥᱛᱤᱛᱛᱚ ᱵᱤᱯᱚᱱᱱᱚᱭᱮᱱᱟ᱾ ᱦᱟᱺᱰᱤ ᱫᱚ ᱢᱤᱫᱴᱟᱝ ᱟᱥᱪᱚᱨᱡᱚ ᱡᱤᱱᱤᱥ ᱠᱟᱱᱟ᱾ ᱱᱚᱣᱟ ᱫᱚ ᱧᱩᱭ ᱞᱟᱹᱜᱤᱫ ᱫᱚ ᱵᱟᱝ, ᱛᱚᱦᱤᱞᱚᱜ ᱞᱟᱹᱜᱤᱫ ᱫᱚ ᱵᱟᱝ᱾ ᱟᱨ ᱯᱟᱹᱣᱨᱟᱹ ᱨᱮᱱᱟᱜ ᱠᱟᱛᱷᱟ ᱢᱟ ᱵᱟᱝ ᱠᱟᱱ ᱜᱮ᱾ ᱯᱟᱹᱣᱨᱟᱹ ᱢᱟ ᱟᱵᱚ ᱥᱚᱢᱟᱡᱽ ᱨᱮᱱᱟᱜ ᱵᱟᱝ ᱠᱟᱱᱟ, ᱱᱚᱣᱟ ᱫᱚ ᱥᱚᱢᱟᱡᱽ ᱨᱮ ᱪᱚᱞ ᱦᱚᱸ ᱵᱟᱝ ᱠᱟᱱᱟ᱾ ᱱᱚᱜᱼᱚᱭ ᱱᱚᱣᱟ ᱟᱵᱚ ᱦᱟᱺᱰᱤ ᱨᱮᱱᱟᱜ ᱱᱚᱣᱟ ᱪᱚᱞ ᱢᱮᱱᱟᱜ ᱛᱟᱵᱚᱱᱟ ᱱᱤᱛᱚᱜ ᱥᱚᱢᱟᱡᱽ ᱛᱟᱞᱟᱨᱮ, ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮ᱾ ᱟᱵᱚ ᱚᱠᱟ ᱨᱮᱵᱚᱱ ᱧᱟᱢᱟ? ᱡᱚᱢ ᱥᱤᱢ ᱵᱤᱱᱛᱤ ᱨᱮ ᱵᱚᱞᱚᱱ ᱦᱩᱭᱩᱜᱼᱟ᱾ ᱡᱚᱢ ᱥᱤᱢ ᱵᱤᱱᱛᱤ ᱨᱮ ᱦᱟᱺᱰᱤ ᱨᱮᱱᱟᱜ ᱞᱟᱹᱠᱛᱤ ᱛᱮ ᱢᱟᱹᱱᱢᱤ ᱵᱚᱱ ᱯᱟᱨᱪᱟᱣ ᱟᱠᱟᱱᱟ᱾ ᱛᱮᱦᱮᱧ ᱫᱚ ᱚᱱᱟ ᱢᱟᱹᱱᱢᱤ ᱵᱚᱭᱦᱟ ᱥᱟᱹᱜᱟᱹᱭ ᱫᱷᱩᱲᱤ ᱠᱟᱛᱮᱫ ᱢᱟᱹᱱᱢᱤ ᱯᱟᱧᱪᱟᱜ ᱨᱮᱱᱟᱜ ᱞᱟᱹᱠᱛᱤ ᱵᱟᱹᱱᱩᱜᱼᱟ᱾ ᱥᱟᱸᱜᱮ ᱠᱟᱱᱟ ᱵᱚᱱ, ᱞᱤᱴᱟᱹᱭ ᱢᱮᱱ ᱠᱮᱫᱟ, ᱟᱫᱚ ᱟᱯᱮ ᱫᱚ ᱫᱮᱵᱟᱞᱳ ᱞᱮᱠᱟ ᱫᱚ ᱵᱟᱝ᱾ ᱮᱱᱟᱝ ᱦᱟᱺᱰᱤ ᱯᱮ ᱧᱩ ᱞᱮᱫᱟ, ᱧᱮᱞ ᱪᱚᱴ ᱪᱚᱴ ᱯᱮᱭᱟᱹᱧ, ᱱᱤᱛᱚᱜ ᱢᱟᱹᱱᱢᱤ ᱵᱷᱟᱵᱽ ᱨᱮ ᱟᱯᱮ ᱫᱚ ᱠᱷᱟᱹᱞᱤ ᱪᱚᱰᱚᱨᱚᱜ ᱯᱮ ᱦᱟᱺᱰᱤ ᱪᱮᱛᱟᱱ ᱨᱮ᱾ ᱱᱚᱜᱼᱚᱭ ᱛᱟᱵᱚᱱ ᱟᱵᱚᱣᱟᱜ ᱱᱚᱣᱟ ᱤᱭᱟᱹ, ᱟᱨᱚ ᱦᱟᱺᱰᱤ ᱨᱮᱱᱟᱜ ᱠᱟᱛᱷᱟ ᱟᱨᱚ ᱛᱤᱱᱟᱹᱜ ᱢᱮᱱᱟᱜ ᱛᱟᱵᱚᱱᱟ, ᱜᱟᱞᱚᱪ ᱟᱵᱚᱱ᱾ ᱟᱸᱡᱚᱢ ᱠᱮᱫᱟ ᱵᱚᱱ, ᱦᱟᱺᱰᱤ ᱫᱚ ᱚᱛᱷᱩᱨᱤᱭᱚ ᱥᱮ ᱚᱡᱚᱛᱷᱟ ᱟᱵᱚ ᱫᱚ ᱵᱮᱵᱚᱦᱟᱨ ᱞᱟᱹᱜᱤᱫ ᱫᱚ ᱵᱟᱝ᱾ ᱱᱤᱭᱟᱹ ᱫᱚ ᱟᱨᱚ ᱵᱷᱟᱜᱮ ᱴᱷᱤᱠ ᱛᱮᱵᱚᱱ ᱵᱩᱡᱽ ᱠᱮᱫᱟ ᱥᱮ ᱵᱟᱰᱟᱭᱟᱵᱚᱱ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱡᱩᱫᱤ ᱵᱚᱱ ᱯᱷᱚᱞᱚᱭ ᱢᱟ ᱥᱮ ᱵᱚᱱ ᱧᱮᱞ ᱢᱟ, ᱡᱩᱫᱤᱭᱳ ᱚᱸᱰᱮ ᱠᱷᱚᱱ ᱜᱮ ᱦᱟᱹᱴᱤᱧ, ᱢᱤᱫ ᱦᱟᱹᱴᱤᱧ ᱱᱚᱰᱮ ᱟᱨᱛᱤᱜ ᱠᱟᱱᱟ, ᱞᱟᱹᱭᱚᱜ ᱠᱟᱱᱟ᱾ ᱱᱤᱭᱟᱹ ᱫᱚ ᱛᱤᱨᱮᱵᱚᱱ ᱧᱟᱢ ᱠᱮᱫᱟ? ᱡᱚᱢᱥᱤᱢ ᱵᱤᱱᱛᱤ ᱨᱮ ᱡᱩᱫᱤ ᱵᱚᱱ ᱵᱚᱞᱚᱱ ᱠᱷᱟᱱ, ᱛᱟᱦᱚᱞᱮ ᱦᱟᱺᱰᱤ ᱟᱨᱚ ᱦᱟᱺᱰᱤ ᱵᱚᱱ ᱧᱟᱢᱟᱵᱚᱱ᱾ ᱦᱟᱺᱰᱤ ᱚᱠᱟ ᱞᱮᱠᱟ ᱵᱮᱵᱚᱦᱟᱨ ᱠᱟᱱᱟ, ᱱᱤᱛ ᱚᱠᱟ ᱞᱮᱠᱟ ᱵᱮᱵᱚᱦᱟᱨᱚᱜᱼᱟ ᱥᱮ ᱵᱮᱵᱚᱦᱟᱨᱚᱜ ᱛᱟᱵᱚᱱᱟ, ᱱᱤᱛ ᱡᱟᱦᱟᱸ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱟᱹ ᱜᱩᱨᱩ ᱵᱟᱵᱟ ᱥᱚᱢᱟᱡᱽ ᱠᱤᱥᱠᱩ ᱞᱟᱹᱭ ᱤᱫᱤ ᱠᱮᱫ ᱛᱟᱵᱚᱱᱟ, ᱟᱹᱰᱤ ᱦᱚᱲ ᱜᱮᱵᱚᱱ ᱵᱩᱡᱽ ᱠᱮᱫᱟ᱾ ᱱᱤᱭᱟᱹ ᱫᱚ ᱧᱩ ᱞᱟᱹᱜᱤᱫ ᱫᱚ ᱵᱟᱝ, ᱱᱤᱭᱟᱹ ᱫᱚ ᱡᱟᱦᱟᱸ ᱫᱚ ᱪᱚᱰᱚᱨ ᱥᱮ ᱵᱚᱸᱜᱟ ᱞᱟᱹᱜᱤᱫ ᱜᱮ᱾ ᱟᱨ ᱚᱠᱟ ᱚᱠᱟᱨᱮ ᱵᱚᱸᱜᱟᱜᱼᱟ ᱥᱮ ᱪᱚᱰᱚᱨᱚᱜᱼᱟ, ᱱᱤᱭᱟᱹ ᱦᱚᱸ ᱞᱟᱹᱭ ᱥᱚᱫᱚᱨ ᱠᱮᱫᱟᱭ᱾ ᱢᱟᱨᱮ ᱰᱟᱦᱟᱨ ᱥᱮ ᱱᱟᱣᱟ ᱰᱟᱦᱟᱨ, ᱢᱤᱫᱴᱮᱱ ᱱᱚᱝᱠᱟᱱᱟᱜ ᱠᱟᱛᱷᱟ᱾ ᱡᱩᱫᱤᱭᱳ ᱱᱤᱛᱚᱝ ᱥᱚᱢᱟᱡᱽ ᱵᱚᱫᱚᱞ ᱟᱠᱟᱱᱟ ᱥᱮ ᱟᱹᱰᱤ ᱠᱤᱪᱷᱩ ᱟᱹᱨᱩ ᱯᱷᱮᱨᱟᱣ ᱪᱟᱞᱟᱜ ᱠᱟᱱᱟ, ᱱᱤᱛ ᱡᱟᱦᱟᱸ ᱟᱵᱚ ᱥᱚᱢᱟᱡᱽ ᱠᱚ ᱛᱟᱞᱟᱨᱮ ᱱᱟᱣᱟ ᱰᱟᱦᱟᱨ ᱥᱮ ᱢᱟᱨᱮ ᱰᱟᱦᱟᱨ, ᱦᱟᱺᱰᱤ ᱤᱫᱤ ᱠᱟᱛᱮ, ᱡᱩᱫᱤ ᱱᱤᱭᱟᱹ ᱤᱫᱤ ᱠᱟᱛᱮ ᱜᱩᱨᱩ ᱵᱟᱵᱟᱢ ᱞᱟᱹᱭ ᱠᱷᱟᱱ, ᱱᱟᱣᱟ ᱰᱟᱦᱟᱨ ᱥᱮ ᱢᱟᱨᱮ ᱰᱟᱦᱟᱨ,